ᱡᱚᱦᱟᱨ ᱜᱮ ᱚᱱᱤᱞ ᱢᱟᱨᱟᱱᱰᱤ᱾ ᱡᱚᱦᱟᱨ ᱜᱮ, ᱥᱮᱸᱜᱮᱞ ᱡᱚᱦᱟᱨ, ᱥᱮᱸᱜᱮᱞ ᱯᱚᱨᱤᱵᱟᱨ, ᱥᱟᱱᱟᱢ ᱢᱚᱬᱮ ᱯᱚᱱᱚᱛ ᱨᱮᱱ ᱟᱹᱫᱤᱵᱟᱹᱥᱤ ᱥᱮᱸᱜᱮᱞ ᱮᱵᱷᱮᱱ ᱨᱮᱱ ᱠᱟᱹᱢᱤᱭᱟᱹ ᱠᱚ ᱡᱚᱛᱚ ᱠᱚ ᱡᱚᱦᱟᱨ᱾ ᱚᱱᱤᱞ ᱢᱟᱨᱟᱱᱰᱤ, ᱱᱚᱰᱮ ᱵᱤᱨ ᱴᱚᱞᱟ ᱟᱛᱳ ᱨᱮ ᱡᱚ ᱯᱩᱨᱟᱹ ᱢᱟᱹᱡᱷᱤ ᱯᱟᱨᱟᱱᱤᱠ ᱯᱮ ᱦᱚᱦᱚ ᱟᱠᱟᱫ ᱠᱚ, ᱪᱮᱫ ᱵᱤᱥᱚᱭ ᱛᱮᱢ ᱦᱚᱦᱚ ᱟᱠᱟᱫ ᱠᱚᱣᱟ? ᱱᱚᱰᱮ ᱫᱚ ᱵᱤᱥᱚᱭ ᱯᱟᱴᱱᱟ ᱨᱮ 25 ᱛᱟᱹᱨᱤᱠᱷ ᱨᱮ ᱟᱹᱫᱤᱵᱟᱹᱥᱤ ᱥᱮᱸᱜᱮᱞ ᱮᱵᱷᱮᱱ ᱯᱟᱦᱴᱟ ᱥᱮᱫ ᱠᱷᱚᱱ ᱢᱤᱫᱴᱟᱝ ᱟᱹᱰᱤ ᱢᱟᱨᱟᱝ ᱫᱷᱟᱨᱱᱟ ᱯᱨᱚᱫᱚᱨᱥᱚᱱ ᱢᱮᱱᱟᱜᱼᱟ, ᱚᱱᱟ ᱤᱭᱟᱹᱛᱮ᱾ ᱟᱫᱚ ᱱᱚᱰᱮᱱ ᱠᱚ ᱢᱚᱬᱮ ᱠᱚ ᱛᱩᱨᱩᱭ ᱠᱚᱧ ᱵᱟᱲᱟᱭ ᱦᱚᱪᱚᱭᱮᱫ ᱠᱚᱣᱟ᱾ ᱤᱧ ᱵᱟᱹᱧ ᱵᱟᱨᱦᱮ ᱞᱮᱠᱷᱟᱱ ᱱᱩᱠᱩ ᱢᱚᱬᱮ ᱠᱚ ᱛᱩᱨᱩᱭ ᱴᱷᱮᱱ, ᱵᱟᱵᱟ ᱛᱟᱠᱚ ᱴᱷᱮᱱ, ᱫᱟᱫᱟ ᱛᱟᱠᱚ ᱴᱷᱮᱱ ᱪᱮᱠᱟ ᱠᱚ ᱵᱩᱡᱷᱟᱹᱣ ᱠᱮᱭᱟ ᱢᱮᱱᱛᱮ ᱪᱮᱫ ᱤᱧ ᱢᱮᱛᱟ ᱠᱚᱣᱟ? ᱟᱫᱚ ᱚᱱᱟ ᱤᱭᱟᱹᱛᱮ ᱱᱩᱠᱩᱧ ᱡᱟᱢᱟᱣ ᱠᱟᱜ ᱠᱚᱣᱟ ᱧᱤᱫᱟᱹ ᱚᱠᱛᱚ ᱨᱮ, ᱫᱤᱱ ᱥᱮᱫ ᱢᱟ ᱠᱟᱹᱢᱤ ᱠᱟᱱᱟ, ᱦᱩᱲᱩ ᱜᱮᱫ ᱴᱟᱭᱤᱢ᱾ ᱟᱫᱚ ᱚᱱᱟ ᱤᱭᱟᱹᱛᱮ ᱱᱩᱠᱩᱧ ᱡᱟᱢᱟᱣ ᱠᱟᱜ ᱠᱚᱣᱟ ᱟᱨ ᱰᱟᱸᱰᱚ ᱵᱷᱚᱨᱟ ᱥᱮᱸᱜᱮᱞ ᱵᱷᱤᱰᱤᱭᱳ ᱨᱩᱯ ᱛᱮᱧ ᱠᱟᱹᱢᱤ ᱠᱟᱱᱟ᱾ ᱚᱱᱟᱛᱮ ᱤᱧ ᱱᱩᱠᱩ ᱤᱧᱟᱹᱜ ᱵᱤᱪᱟᱹᱨ ᱟᱨ ᱤᱧᱟᱹᱜ ᱱᱚᱣᱟ ᱡᱮ ᱠᱟᱛᱷᱟ ᱢᱮᱱᱟᱜᱼᱟ, ᱯᱷᱟᱭᱞᱟᱣ ᱫᱟᱹᱧ᱾ ᱦᱮᱸ᱾ ᱡᱮᱢᱚᱱ ᱡᱟᱫᱟ ᱥᱮ ᱡᱟᱫᱟ ᱥᱚᱝᱠᱷᱟ ᱨᱮᱞᱮ ᱪᱟᱞᱟᱣ ᱫᱟᱲᱮᱭᱟᱜ ᱯᱟᱴᱱᱟ ᱨᱮᱱᱟᱜ ᱫᱷᱟᱨᱱᱟ ᱯᱨᱚᱫᱚᱨᱥᱚᱱ ᱨᱮ᱾ ᱟᱪᱪᱷᱟ᱾ ᱡᱳᱜᱤ ᱱᱚᱰᱮ ᱢᱟᱹᱡᱷᱤ ᱯᱟᱨᱟᱱᱤᱠ ᱢᱮᱱᱟᱜ ᱠᱚᱣᱟ, ᱟᱢᱟᱜ ᱠᱟᱛᱷᱟ ᱠᱚ ᱟᱸᱡᱚᱢᱟ? ᱟᱫᱚ ᱦᱚᱸᱜᱼᱚᱭ ᱤᱧ ᱠᱳᱥᱤᱥ ᱟᱠᱟᱫᱟ, ᱚᱱᱮ ᱠᱚ ᱢᱮᱱᱟ, ᱦᱚᱦᱚ ᱟᱠᱟᱫ ᱠᱚᱣᱟᱹᱧ ᱯᱟᱥᱮᱡ ᱡᱟᱦᱟᱸᱭ ᱠᱚ ᱤᱧ ᱠᱚ ᱜᱚᱲᱚ ᱟᱹᱧ, ᱚᱱᱟ ᱤᱭᱟᱹᱛᱮ ᱟᱥ ᱢᱮᱱᱟᱜ ᱛᱤᱧᱟᱹ, ᱚᱱᱟᱛᱤᱧ ᱦᱚᱦᱚ ᱟᱠᱟᱫ ᱠᱚᱣᱟ᱾ ᱭᱟᱱᱤ ᱠᱤ ᱩᱢᱢᱤᱫ ᱢᱮᱱᱟᱜᱼᱟ? ᱩᱢᱢᱤᱫ ᱢᱮᱱᱟᱜ ᱛᱤᱧᱟᱹ᱾ ᱜᱚᱲᱚᱣᱟᱹᱧ ᱠᱷᱟᱡ ᱠᱚ ᱢᱟᱠᱚ ᱟᱹᱰᱤ ᱵᱟᱹᱲᱤᱭᱟᱹ ᱠᱟᱛᱷᱟ ᱠᱟᱱᱟ, ᱟᱜᱮ ᱦᱚᱸᱧ ᱜᱚᱲᱚ ᱟᱠᱚᱣᱟ ᱤᱧ ᱦᱚᱸ, ᱡᱟᱦᱟᱱᱟᱜ ᱫᱩᱠ ᱵᱤᱯᱚᱫ ᱨᱮᱠᱚ ᱯᱟᱲᱟᱜᱼᱟ, ᱚᱱᱮ ᱠᱚ ᱢᱮᱱᱟ ᱢᱤᱫᱴᱟᱝ ᱥᱚᱝᱜᱚᱴᱷᱚᱱ ᱨᱮ ᱡᱚᱯᱲᱟᱣ ᱮᱢ ᱛᱟᱦᱮᱱ ᱠᱷᱟᱡ ᱫᱚ ᱫᱩᱠ ᱵᱤᱯᱚᱫ ᱨᱮ ᱥᱟᱛᱷ ᱮᱢ ᱫᱟᱲᱮᱭᱟᱢᱟ ᱥᱚᱝᱜᱚᱴᱷᱚᱱ᱾ ᱟᱨ ᱱᱤᱭᱟᱹ ᱢᱟ ᱮᱱᱛᱮ ᱥᱟᱨᱱᱟ ᱫᱷᱚᱨᱚᱢ ᱠᱳᱰ ᱞᱟᱹᱜᱤᱫ ᱛᱮ ᱨᱮᱞᱤ ᱦᱩᱭᱩᱜ ᱞᱟᱹᱜᱤᱫ ᱛᱚ᱾ ᱦᱮᱸ, ᱚᱱᱟ ᱤᱫᱤ ᱛᱚᱵᱮ ᱥᱚᱢᱟᱡᱽ ᱨᱮᱢᱟ ᱟᱭᱢᱟ ᱞᱮᱠᱟᱱ ᱦᱚᱲ ᱟᱞᱟᱜᱽ ᱚᱱᱮᱠ ᱯᱨᱚᱠᱟᱨ ᱛᱮ ᱫᱷᱚᱨᱚᱢ ᱨᱮ ᱜᱷᱮᱨᱟᱣ ᱦᱮᱱᱟᱜ ᱠᱚᱣᱟ, ᱩᱱᱠᱩ ᱪᱮᱠᱟ ᱠᱚ ᱜᱚᱲᱚᱜᱼᱟ? ᱩᱱᱠᱩ ᱜᱚᱲᱚ ᱫᱚᱨᱠᱟᱨ᱾ ᱪᱮᱫᱟᱜ ᱛᱮᱦᱮᱧ ᱫᱚ ᱧᱮᱞ ᱠᱚᱢ, ᱟᱵᱚ ᱫᱚ ᱫᱷᱚᱨᱚᱢ ᱨᱮ ᱟᱜᱟᱨᱮᱢ ᱪᱟᱞᱟᱜ ᱠᱷᱟᱡ ᱫᱚ ᱦᱚᱲ ᱫᱚ ᱦᱟᱹᱴᱤᱧ ᱟᱠᱟᱱᱟ ᱠᱚ ᱦᱟᱱᱛᱮ ᱱᱟᱛᱮ, ᱫᱩᱠ ᱥᱩᱠ ᱛᱮ ᱦᱟᱹᱵᱤ ᱡᱟᱹᱵᱤ ᱛᱮ᱾ ᱟᱫᱚ ᱫᱷᱚᱨᱚᱢ ᱠᱳᱰ ᱟᱵᱚᱣᱟᱜ ᱧᱟᱢ ᱞᱮᱱ ᱠᱷᱟᱡ ᱫᱚ ᱡᱚᱛᱚ ᱦᱚᱲ ᱱᱟᱜ ᱟᱵᱚᱨᱮᱱ, ᱟᱵᱚᱣᱟᱜ ᱥᱟᱶᱛᱟ ᱟᱨ ᱟᱵᱚᱣᱟᱜ ᱫᱷᱚᱨᱚᱢ ᱟᱹᱨᱤᱪᱟᱹᱞᱤ ᱨᱮᱠᱚ ᱨᱩᱣᱟᱹᱲ ᱦᱤᱡᱩᱜᱼᱟ᱾ ᱤᱱᱟᱹᱜ ᱤᱧᱟᱹᱜ ᱟᱥᱟᱭ ᱢᱮᱱᱫᱟ ᱚᱱᱠᱟ᱾ ᱱᱤᱛᱚᱝ ᱫᱚ ᱦᱟᱱᱛᱮ ᱱᱟᱛᱮ ᱵᱚ ᱪᱷᱤᱨᱭᱟᱹᱣ ᱠᱟᱱᱟ, ᱚᱱᱟ ᱫᱚ ᱟᱞᱟᱜᱽ ᱠᱟᱛᱷᱟ ᱠᱟᱱᱟ᱾ ᱢᱮᱱᱠᱷᱟᱱ ᱡᱟᱦᱟᱱ ᱫᱷᱚᱨᱚᱢ ᱨᱮᱜᱮ ᱢᱮᱱᱟᱜ ᱯᱮ ᱛᱟᱵᱚᱱ ᱱᱤᱛᱚᱜ, ᱟᱫᱚ ᱵᱤᱦᱟᱨ ᱨᱮᱭᱟᱜ ᱥᱟᱣᱟᱞ ᱠᱟᱱᱟ, ᱤᱡᱽᱡᱚᱛ ᱨᱮᱭᱟᱜ ᱥᱟᱣᱟᱞ ᱠᱟᱱᱟ᱾ ᱫᱮ ᱫᱮᱞᱟ ᱵᱚᱱ ᱢᱤᱫ ᱡᱩᱢᱤᱫ ᱠᱟᱛᱮ ᱱᱤᱭᱟᱹ ᱫᱷᱟᱣ ᱟᱵᱚ ᱵᱤᱦᱟᱨ ᱨᱮᱱᱟᱜ ᱫᱤᱞᱞᱤ, ᱵᱤᱦᱟᱨ ᱨᱮᱱᱟᱜ ᱨᱟᱡᱽᱫᱷᱟᱱᱤ ᱯᱟᱴᱱᱟ ᱨᱮᱵᱚᱱ ᱱᱚᱣᱟ ᱫᱷᱟᱨᱱᱟ ᱯᱨᱚᱫᱚᱨᱥᱚᱱ ᱵᱚᱱ ᱩᱫᱩᱜ ᱢᱟ, ᱟᱨ ᱡᱮᱢᱚᱱ ᱵᱤᱦᱟᱨ ᱥᱚᱨᱠᱟᱨᱮ ᱦᱤᱞᱟᱹᱜ ᱢᱟ ᱟᱨ ᱵᱷᱟᱨᱚᱛ ᱥᱚᱨᱠᱟᱨᱮ ᱦᱤᱞᱟᱹᱜ ᱢᱟ, ᱡᱮᱢᱚᱱ ᱟᱹᱰᱤ ᱞᱚᱜᱚᱱ ᱜᱮ ᱟᱵᱚᱣᱟᱜ ᱥᱟᱨᱱᱟ ᱫᱷᱚᱨᱚᱢ ᱠᱳᱰ ᱮ ᱮᱢᱟ ᱵᱚᱱ᱾ ᱪᱮᱫᱟᱜ ᱡᱮ ᱟᱵᱚ ᱫᱚ ᱵᱤᱱᱟᱹ ᱫᱷᱚᱨᱚᱢ ᱛᱮᱫᱚ ᱦᱟᱱᱛᱮ ᱱᱟᱛᱮ ᱠᱚ ᱚᱨᱮᱫ ᱵᱚᱱᱟ᱾ ᱚᱠᱚᱭ ᱦᱤᱱᱫᱩ, ᱢᱩᱥᱞᱤᱢ, ᱥᱤᱠᱷ, ᱤᱥᱟᱭ ᱟᱵᱚ ᱵᱟᱝ ᱠᱟᱱᱟ ᱵᱚᱱ, ᱟᱨ ᱟᱵᱚ ᱡᱚᱵᱚᱨᱫᱚᱥᱛᱤ ᱦᱟᱱᱛᱮ ᱱᱟᱛᱮ ᱵᱚᱱ ᱪᱟᱞᱟᱜ ᱠᱟᱱᱟ, ᱟᱵᱚ ᱵᱚᱱ ᱦᱟᱹᱴᱤᱧ ᱪᱟᱵᱟᱜ ᱠᱟᱱᱟ᱾ ᱱᱤᱝᱠᱟ ᱦᱟᱹᱴᱤᱧ ᱦᱟᱹᱴᱤᱧ ᱛᱮ ᱦᱟᱹᱴᱤᱧ ᱟᱫᱚᱜ ᱟᱵᱚᱱ ᱟᱨ ᱟᱵᱚ ᱟᱹᱫᱤᱵᱟᱹᱥᱤ ᱵᱚᱱ ᱪᱟᱵᱟᱜ ᱟᱵᱚᱱ᱾ ᱛᱚᱵᱮ ᱱᱚᱰᱮᱱ ᱠᱚ ᱡᱮᱛᱱᱟ ᱢᱟᱹᱡᱷᱤ ᱯᱟᱨᱟᱱᱤᱠ ᱢᱮᱱᱟᱜ ᱠᱚᱣᱟ, ᱡᱟ ᱩᱱᱠᱩᱧ ᱠᱩᱞᱤᱭᱮᱫ ᱠᱚᱣᱟ, ᱟᱪᱪᱷᱟ, ᱪᱮᱫ ᱮᱢ ᱠᱩᱞᱤ ᱠᱮᱫᱟ, ᱪᱮᱫ ᱠᱚ ᱵᱩᱡᱷᱟᱹᱣ ᱠᱮᱫᱟ? ᱚᱠᱚᱭᱴᱟᱜ ᱜᱚᱢᱠᱮ ᱯᱮ ᱨᱚᱲᱟ, ᱡᱟᱦᱟᱸᱴᱟᱜ ᱪᱮᱫ ᱮ ᱵᱩᱡᱷᱟᱹᱣ ᱠᱮᱫᱟ ᱟᱨ ᱪᱮᱫ ᱠᱟᱨᱚᱱ ᱛᱮ ᱚᱱᱤᱞ ᱜᱚᱢᱠᱮᱭ ᱦᱚᱦᱚᱣᱟᱫ ᱯᱮ ᱛᱟᱦᱮᱸᱜᱼᱟ? ᱦᱮᱸ, ᱵᱟᱝ, ᱥᱟᱹᱨᱤ ᱜᱮ, ᱚᱱᱮ ᱚᱱᱠᱟ᱾ ᱚᱠᱚᱭᱴᱟᱜ? ᱢᱟᱥᱮ ᱫᱟ, ᱞᱟᱹᱭ ᱢᱮ ᱢᱤᱫ ᱵᱟᱨ ᱠᱟᱛᱷᱟ᱾ ᱪᱮᱫ ᱮᱢ ᱵᱩᱡᱷᱟᱹᱣ ᱠᱮᱫᱟ ᱚᱱᱤᱞ ᱢᱟᱨᱟᱱᱰᱤ ᱱᱚᱰᱮ ᱟᱯᱮ ᱠᱷᱚᱡ ᱢᱤᱴᱤᱝ ᱨᱮ ᱵᱚᱞᱟᱣ ᱟᱠᱟᱫ ᱯᱮᱭᱟ? ᱟᱪᱪᱷᱟ, ᱢᱟᱹᱡᱷᱤ ᱵᱟᱵᱟ ᱜᱤᱧ ᱠᱩᱞᱤᱭᱮᱫᱮᱭᱟ᱾ ᱢᱟ, ᱩᱱᱠᱩ ᱠᱚᱲᱟ ᱠᱩᱞᱤ ᱠᱚᱢ᱾ ᱟᱪᱪᱷᱟ, ᱱᱤᱛᱚᱜ ᱱᱟᱣᱟ ᱡᱩᱜᱽ ᱨᱮ ᱱᱟᱣᱟ ᱠᱚᱲᱟᱧ ᱠᱩᱞᱤᱭᱮᱫ ᱠᱚᱣᱟ, ᱯᱟᱥᱮᱡ ᱱᱩᱠᱩ ᱠᱩᱪ ᱠᱚ ᱨᱚᱲ ᱫᱟᱲᱮᱭᱟᱜᱼᱟ᱾ ᱦᱟᱯᱮ, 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 ᱦᱟᱯᱮ᱾ ᱟᱪᱪᱷᱟ᱾ ᱦᱮᱸ, ᱢᱟ, ᱱᱚᱰᱮ ᱯᱮ ᱢᱤᱴᱤᱝ ᱨᱮ ᱫᱩᱲᱩᱵ ᱟᱠᱟᱱ, ᱵᱚᱞᱮ, ᱪᱮᱫ ᱚᱱᱤᱞ ᱢᱟᱨᱟᱱᱰᱤ ᱨᱚᱲ ᱠᱮᱫᱟ ᱟᱨ ᱪᱮᱫ ᱯᱮ ᱵᱩᱡᱷᱟᱹᱣ ᱠᱮᱫᱟ? ᱪᱮᱫ ᱞᱮ ᱵᱩᱡᱷᱟᱹᱣᱟ, ᱵᱚᱞᱮ, ᱱᱤᱭᱟᱹ ᱠᱚᱜᱮ ᱡᱮ ᱟᱵᱚ ᱡᱮ ᱥᱟᱨᱱᱟ ᱠᱳᱰ ᱦᱟᱛᱟᱣ ᱞᱟᱹᱜᱤᱫ ᱵᱚᱞᱮ ᱪᱟᱞᱟᱜ ᱦᱩᱭᱩᱜᱼᱟ ᱯᱟᱴᱱᱟ ᱛᱮ, ᱤᱱᱟᱹ ᱨᱮᱱᱟᱜ ᱜᱮ, ᱟᱨ ᱡᱟᱦᱟᱱᱟᱜ ᱫᱚ ᱪᱮᱫ? ᱟᱨ ᱯᱮ ᱜᱚᱲᱚᱣᱟᱭ ᱜᱮᱭᱟ ᱚᱱᱤᱞ ᱢᱟᱨᱟᱱᱰᱤ? ᱦᱮᱸ, ᱱᱚᱰᱮ ᱠᱷᱚᱡ? ᱜᱚᱲᱚ ᱮᱱᱛᱮ ᱦᱚᱦᱚ ᱠᱟᱫᱟᱭ ᱥᱮ ᱢᱤᱫᱴᱮᱱ ᱢᱚᱛᱞᱚᱵ ᱨᱮᱱᱟᱜ ᱵᱚᱱ ᱜᱚᱲᱚᱣᱟᱭᱟ ᱮᱱᱛᱮ ᱡᱚᱛᱚ ᱠᱚᱜᱮ᱾ ᱪᱚᱞᱚ, ᱵᱟᱹᱲᱦᱤᱭᱟᱹ ᱠᱟᱛᱷᱟ ᱜᱮ᱾ ᱟᱨ ᱡᱟᱦᱟᱸᱭᱴᱟᱜ ᱢᱤᱫᱴᱮᱱ ᱵᱟᱥ᱾ ᱥᱟᱢᱞᱟᱞ ᱜᱚᱢᱠᱮ ᱢᱮᱱᱟᱭᱟ, ᱡᱟᱱ ᱯᱮᱦᱪᱟᱱ᱾ ᱱᱟᱥᱮᱭᱟᱜ ᱠᱚ ᱵᱚᱛᱚᱨᱚᱜ ᱠᱟᱱᱟ ᱠᱮᱢᱮᱨᱟ ᱞᱟᱦᱟ ᱨᱮ᱾ ᱪᱚᱞᱚ᱾ ᱱᱟᱣᱟ ᱦᱚᱲ ᱠᱟᱱ᱾ ᱟᱫᱚ ᱟᱵᱚ ᱫᱚ ᱚᱠᱟ ᱥᱮᱫ ᱵᱚᱱ ᱪᱟᱞᱟᱜᱼᱟ? ᱤᱧ ᱢᱟ ᱱᱟᱣᱟ ᱦᱚᱲ᱾ ᱟᱫᱚ ᱩᱱᱤ ᱢᱮᱱᱫᱟ, ᱟᱵᱚ ᱫᱚ ᱵᱮᱜᱤᱱᱛᱤ ᱜᱮᱭᱟ ᱵᱚᱱ᱾ ᱱᱤᱛ ᱦᱚᱸᱵᱚᱱ ᱵᱮᱜᱤᱱᱛᱤ ᱜᱮᱭᱟ, ᱟᱨ ᱵᱮᱜᱤᱱᱛᱤ ᱜᱮᱵᱚᱱ ᱦᱮᱡ ᱟᱠᱟᱱᱟ᱾ ᱚᱠᱚᱭ ᱜᱤᱱᱛᱤ ᱨᱮ ᱵᱚᱱ? ᱩᱱᱤ ᱫᱚᱭ ᱠᱩᱞᱤ ᱠᱮᱫᱮᱭᱟ, ᱱᱚᱣᱟ ᱫᱚ ᱟᱢ ᱫᱚ ᱠᱚᱱᱟ ᱠᱚᱱᱟᱢ ᱫᱟᱬᱟ ᱟᱠᱟᱫ, ᱠᱚᱱᱟ ᱠᱚᱱᱟ ᱫᱤᱥᱚᱢᱮᱢ ᱧᱮᱞ ᱠᱮᱫᱟ, ᱦᱟᱨ ᱡᱟᱭᱜᱟᱢ ᱧᱮᱞ ᱠᱟᱜ, ᱟᱵᱚᱣᱟᱜ ᱛᱚ ᱪᱮᱫ ᱞᱮᱠᱟ? ᱟᱫᱚ ᱢᱮᱱᱫᱟ, ᱟᱵᱚ ᱫᱚ ᱚᱠᱚᱭ ᱜᱤᱱᱛᱤ ᱨᱮ ᱵᱟᱹᱱᱩᱜ ᱵᱚᱱᱟ᱾ ᱟᱫᱚ ᱞᱤᱧ ᱢᱮᱛᱟᱭ ᱠᱟᱱᱟ, ᱦᱮᱸᱫᱟ ᱡᱟᱶᱟᱭ, ᱱᱚᱰᱮ ᱢᱟ ᱥᱟᱨᱱᱟ ᱫᱷᱚᱨᱚᱢ ᱟᱹᱰᱤ ᱨᱟᱸᱜᱟᱣ ᱠᱚ ᱯᱨᱚᱪᱟᱨ ᱠᱟᱱ᱾ ᱟᱫᱚ ᱩᱱᱤ ᱢᱮᱛᱟ ᱫᱤᱧᱟ, ᱫᱮᱠᱷᱳ ᱵᱟᱵᱟ, ᱡᱟᱦᱟᱸᱴᱟᱜ ᱜᱮ ᱥᱟᱨᱱᱟ ᱫᱷᱚᱨᱚᱢ ᱨᱮᱦᱮ, ᱟᱹᱫᱤᱵᱟᱹᱥᱤ ᱫᱷᱚᱨᱚᱢ ᱨᱮᱦᱮ, ᱭᱟ ᱠᱳᱭ ᱫᱷᱚᱨᱚᱢ ᱨᱮᱦᱮ, ᱵᱚᱞᱮ ᱟᱵᱚ ᱠᱳᱰ ᱧᱟᱢ ᱨᱮᱱᱟᱜ ᱡᱟᱹᱨᱩᱨᱤ ᱠᱟᱱᱟ᱾ ᱩᱱᱤ ᱫᱚ ᱚᱱᱟᱭ ᱢᱮᱛᱟᱣᱫᱤᱧᱟ, ᱠᱳᱰ ᱧᱟᱢ ᱨᱮᱱᱟᱜ ᱡᱟᱹᱨᱩᱲ ᱠᱟᱱᱟ᱾ ᱡᱮᱭᱥᱮ ᱠᱳᱰ ᱫᱚ ᱩᱱᱠᱩ ᱫᱚ ᱡᱚᱛᱚ ᱦᱚᱲ ᱠᱚ ᱧᱟᱢ ᱟᱠᱟᱫᱼᱟ ᱠᱳᱰ᱾ ᱢᱩᱥᱞᱟᱹ ᱦᱚᱸ ᱠᱳᱰ ᱠᱚ ᱧᱟᱢ ᱟᱠᱟᱫᱼᱟ᱾ ᱢᱟᱱᱮ ᱠᱟᱹᱱᱩᱱ ᱨᱮᱱᱟᱜ ᱦᱤᱥᱟᱹᱵ᱾ ᱟᱪᱪᱷᱟ, ᱥᱤᱠᱷ ᱦᱚᱸᱠᱚ ᱧᱟᱢ ᱟᱠᱟᱫᱼᱟ, ᱩᱱᱠᱩᱣᱟᱜ ᱦᱚᱸ ᱠᱳᱰ ᱢᱮᱱᱟᱜᱼᱟ᱾ ᱵᱳᱫᱷ ᱦᱚᱸᱣᱟᱜ ᱠᱳᱰ ᱦᱚᱸ ᱢᱮᱱᱟᱜᱼᱟ᱾ ᱤᱥᱟᱹᱭᱤᱭᱟᱜ ᱦᱚᱸ ᱠᱳᱰ ᱢᱮᱱᱟᱜᱼᱟ᱾ ᱟᱨ ᱟᱵᱚ ᱫᱚᱵᱚᱱ ᱯᱷᱤᱨᱤ ᱯᱷᱚᱸᱰ ᱜᱮᱭᱟ᱾ ᱟᱫᱚ ᱚᱱᱟᱛᱮ ᱩᱱᱤ ᱫᱚᱭ ᱢᱮᱛᱟᱫᱤᱧᱟ, ᱡᱟᱦᱟᱸᱴᱟᱜ ᱨᱮᱜᱮ ᱥᱚᱝᱠᱷᱭᱟ ᱡᱟᱫᱮ ᱠᱚ ᱦᱩᱭᱩᱜᱼᱟ, ᱚᱱᱟ ᱟᱫᱷᱟᱨ ᱛᱮᱜᱮ ᱠᱳᱰ ᱫᱚ ᱧᱟᱢᱚᱜᱼᱟ᱾ ᱟᱹᱫᱤᱵᱟᱹᱥᱤ ᱠᱚ ᱰᱷᱮᱨ ᱜᱮ ᱠᱷᱟᱡ ᱟᱹᱫᱤᱵᱟᱹᱥᱤ ᱠᱳᱰ ᱧᱟᱢᱚᱜᱼᱟ, ᱥᱟᱨᱱᱟ ᱫᱷᱚᱨᱚᱢ ᱠᱚ ᱰᱷᱮᱨ ᱜᱮ ᱠᱷᱟᱡ ᱥᱟᱨᱱᱟ ᱫᱷᱚᱨᱚᱢ ᱧᱟᱢᱚᱜᱼᱟ᱾ ᱮᱱᱦᱚᱸ ᱵᱚᱞᱮ ᱫᱷᱚᱨᱚᱢ ᱫᱚ ᱢᱤᱫᱴᱮᱡ ᱫᱚ ᱧᱟᱢᱚᱜ ᱜᱮᱭᱟ᱾ ᱱᱮᱜᱼᱮ ᱱᱤᱱᱟᱹᱜ ᱩᱱᱤ ᱡᱟᱶᱟᱭ ᱠᱚᱲᱟᱭ ᱞᱟᱹᱭ ᱟᱹᱫᱤᱧᱟ᱾ ᱟᱫᱚ ᱩᱱᱤ ᱫᱚ ᱠᱚᱱᱟ ᱠᱚᱱᱟᱭ ᱫᱟᱬᱟᱱ ᱠᱟᱱᱛᱮ ᱩᱱᱤᱭᱟᱜ ᱠᱟᱛᱷᱟ ᱜᱮ ᱞᱟᱹᱭ ᱠᱮᱫᱟ᱾ ᱟᱛᱢᱟ ᱨᱮ ᱜᱟᱰᱟᱣ ᱠᱟᱣᱫᱤᱧ᱾ ᱱᱚᱸᱰᱮ ᱜᱮ ᱤᱧ ᱦᱚᱧ ᱢᱩᱪᱟᱹᱫ ᱠᱟᱜ ᱠᱟᱱᱟ᱾ ᱢᱟ ᱟᱢ ᱨᱚᱲ᱾ ᱟᱥᱟᱢ ᱨᱮᱱ ᱦᱚᱲ ᱫᱚ ᱧᱮᱞ ᱠᱚᱯᱮ᱾ ᱩᱥᱢᱮ ᱴᱤᱠᱚᱴ᱾ ᱦᱳᱭ᱾ ᱟᱥᱟᱢ ᱧᱮᱞ ᱯᱮ, ᱟᱥᱟᱢ ᱫᱚ ᱟᱵᱚ ᱵᱷᱟᱨᱚᱛ ᱫᱤᱥᱚᱢ, ᱯᱩᱨᱟᱹ ᱫᱤᱥᱚᱢ ᱨᱮ ᱟᱥᱟᱢ ᱟᱵᱚ ᱫᱮᱥ ᱠᱟᱱ ᱜᱮᱭᱟ᱾ ᱚᱸᱰᱮ ᱫᱚ ᱮᱥᱴᱤ ᱵᱟᱝ ᱠᱟᱱᱟ ᱠᱚ᱾ ᱵᱟᱝᱜᱟᱞ ᱨᱮ ᱮᱥᱴᱤ ᱢᱮᱱᱟᱜ ᱵᱚᱱᱟ, ᱩᱲᱤᱥᱥᱟ ᱨᱮᱦᱚᱸ ᱮᱥᱴᱤ ᱢᱮᱱᱟᱜ ᱵᱚᱱᱟ, ᱵᱤᱦᱟᱨ ᱨᱮᱦᱚᱸ ᱮᱥᱴᱤ ᱢᱮᱱᱟᱜ ᱵᱚᱱᱟ, ᱡᱷᱟᱲᱠᱷᱚᱸᱰ ᱨᱮᱦᱚᱸ ᱮᱥᱴᱤ, ᱞᱮᱠᱤᱱ ᱵᱟᱝᱜᱟᱞ, ᱟᱥᱟᱢ ᱨᱮᱱ ᱦᱚᱲ ᱫᱚ ᱮᱥᱴᱤ ᱠᱚ ᱵᱟᱝ ᱠᱟᱱ ᱛᱟᱵᱚᱱᱟ᱾ वो ताकत खोज रहा है, फिर भी सहयोग मिले हमसे। ᱚᱸᱰᱮᱱ ᱦᱚᱲ ᱮᱥᱴᱤ ᱵᱟᱹᱱᱩᱜ ᱠᱚᱣᱟ᱾ ᱟᱫᱚ ᱩᱱᱠᱩᱣᱟᱜ ᱨᱮᱸᱜᱮᱡ ᱛᱮᱛᱟᱝ ᱧᱮᱞ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱡᱟᱦᱟᱸᱭ ᱞᱤᱰᱟᱨ ᱠᱟᱱ ᱨᱟᱥᱴᱨᱚ ᱱᱮᱛᱟ ᱥᱟᱞᱠᱷᱟᱱ ᱢᱩᱨᱢᱩ ᱢᱮᱱ ᱠᱮᱫᱟ, ᱫᱮᱞᱟ ᱱᱩᱠᱩ ᱦᱚᱲ ᱦᱚᱸ ᱟᱵᱚ ᱡᱟᱹᱛᱤ ᱠᱟᱱ ᱜᱮᱭᱟ ᱠᱚ, ᱥᱟᱱᱛᱟᱲ ᱠᱟᱱᱟ ᱠᱚ, 90 ᱞᱟᱠᱷ ᱟᱹᱫᱤᱵᱟᱹᱥᱤ ᱢᱮᱱᱟᱜ ᱠᱚᱣᱟ᱾ ᱚᱸᱰᱮᱱ ᱠᱚ ᱪᱮᱫ ᱞᱟᱹᱜᱤᱫ ᱵᱟᱵᱚ ᱜᱚᱲᱚ ᱟᱠᱚᱣᱟ? ᱚᱱᱟ ᱜᱮ ᱦᱚᱦᱚ ᱠᱮᱫᱟᱭ ᱟᱹᱫᱤᱵᱟᱹᱥᱤ ᱥᱮᱸᱜᱮᱞ ᱚᱵᱷᱤᱭᱟᱱ ᱨᱮ᱾ ᱩᱱᱤ ᱨᱮᱱ ᱠᱟᱨᱡᱽᱠᱟᱨᱛᱟ ᱦᱚᱛᱮ ᱛᱮ, ᱩᱱᱤ ᱨᱮᱱ ᱠᱟᱨᱡᱽᱠᱟᱨᱛᱟ ᱦᱚᱛᱮ ᱛᱮ ᱟᱥᱟᱢ ᱯᱚᱱᱚᱛ ᱨᱮᱱᱟᱜ ᱜᱩᱣᱟᱦᱟᱴᱤ ᱫᱤᱥᱯᱩᱨ ᱨᱮ ᱟᱹᱰᱤ ᱢᱟᱨᱟᱝ ᱫᱷᱚᱨᱚᱢ ᱥᱟᱢᱱᱟ ᱦᱩᱭ ᱞᱮᱱᱟ᱾ ᱟᱨ ᱚᱸᱰᱮ ᱠᱚ ᱦᱚᱲ ᱞᱮ ᱧᱮᱞ ᱠᱚ ᱦᱮᱡ ᱞᱮᱱᱟ ᱠᱤ ᱵᱚᱞᱮ ᱱᱩᱠᱩ ᱦᱚᱲ ᱟᱞᱮ ᱟᱹᱫᱤᱵᱟᱹᱥᱤ ST ᱨᱮ ᱡᱚᱨᱩᱨ ᱪᱟᱦᱤᱭᱮ᱾ ᱟᱨ ᱢᱤᱫ ᱥᱚᱝᱵᱤᱫᱷᱟᱱ, ᱢᱤᱫ ᱫᱤᱥᱚᱢ ᱨᱮ ᱡᱩᱫᱤ ᱩᱱᱠᱩ ᱦᱚᱸ ᱵᱟᱠᱚ ᱧᱟᱢ ᱫᱚᱲᱚ ᱟᱹᱫᱤᱵᱟᱹᱥᱤ ᱨᱮᱱᱟᱜ, ᱛᱚ ᱢᱚᱡᱽ ᱟᱹᱭᱠᱟᱹᱣᱟ ᱵᱟᱵᱚ ᱟᱹᱭᱠᱟᱹᱣᱟ? ᱩᱱᱠᱩ ᱦᱚᱸ ᱦᱚᱲ ᱠᱟᱱᱟ, ᱢᱩᱨᱢᱩ ᱠᱚ ᱟᱵᱚ ᱦᱚᱲ ᱠᱟᱱᱟ ᱵᱚᱱ᱾ ᱛᱮᱦᱮᱧ ᱡᱩᱫᱤ ᱟᱵᱚ ᱢᱤᱫᱴᱟᱝ ᱯᱚᱧᱪᱟᱭᱮᱛ ᱞᱟᱹᱜᱤᱫ ᱟᱵᱚ ᱡᱩᱫᱤ ᱠᱚ ᱦᱟᱱᱛᱮ ᱠᱚ ᱮᱢᱟ ᱠᱚ ᱞᱟᱹᱜᱤᱫ, ᱱᱚᱛᱮ ᱵᱟᱠᱚ ᱮᱢᱟ ᱠᱚ ᱞᱟᱹᱜᱤᱫ, ᱚᱱᱟ ᱠᱚ ᱴᱷᱤᱠ ᱜᱮᱭᱟ ᱥᱮ ᱵᱟᱝ? ᱚᱸᱰᱮᱱᱟᱜ ᱛᱮᱜᱮ ᱚᱸᱰᱮ ᱟᱥᱟᱢ ᱨᱮᱱᱟᱜ ᱚᱸᱰᱮ ᱜᱚᱲᱚ ᱠᱚᱣᱟᱞᱮ᱾ ᱟᱨ ᱤᱧ ᱢᱚᱛᱚ ᱫᱚ ᱵᱟᱝ, ᱪᱷᱩᱴᱩ ᱜᱟᱣᱟ ᱢᱮᱱᱟᱭᱟ, ᱥᱭᱟᱢᱞᱟᱞ ᱜᱟᱣᱟ ᱢᱮᱱᱟᱭᱟ, ᱢᱟᱨᱟᱝᱵᱟ ᱜᱟᱣᱟ ᱢᱮᱱᱟᱭᱟ, ᱟᱨ ᱜᱟᱹᱱᱰᱨᱤᱢᱳᱦᱚᱱ ᱜᱟᱣᱟ ᱢᱮᱱᱟᱭᱟ᱾ ᱤᱧ ᱡᱩᱫᱤ ᱱᱚᱰᱮ ᱠᱷᱟᱡ ᱛᱤᱱᱟᱹᱜ ᱛᱤᱱᱟᱹᱜ ᱟᱹᱫᱤᱵᱟᱹᱥᱤ ᱠᱚ ᱡᱟᱢᱟ ᱞᱮᱱᱟ᱾ ᱢᱮᱱ ᱞᱮᱠᱷᱟᱱ ᱠᱚ ᱟᱞᱮ ᱪᱩᱴᱠᱤ ᱨᱮᱠᱚ ᱜᱚᱡ ᱠᱮᱫᱮᱭᱟ᱾ ᱢᱮᱱᱠᱷᱟᱱ ᱟᱢ ᱢᱮᱱ ᱠᱮᱫᱟ ᱩᱥᱟᱹᱨᱟ ᱢᱮ ᱜᱟᱛᱮ᱾ ᱡᱟᱦᱟᱱᱟᱜ ᱠᱟᱹᱢᱤ ᱨᱮᱫᱚ ᱫᱮᱨ ᱞᱟᱜᱟᱜ ᱠᱟᱱᱟ᱾ ᱟᱞᱮ 8 ᱜᱷᱚᱱᱴᱟ ᱞᱮ ᱫᱩᱲᱩᱵ ᱠᱟᱱᱟ ᱜᱟᱹᱰᱤ ᱨᱮ, ᱥᱴᱮᱥᱚᱱ ᱨᱮ ᱫᱩᱲᱩᱵ ᱠᱟᱱᱟ 3 ᱜᱷᱚᱱᱴᱟ᱾ ᱟᱨ ᱛᱤᱱᱟᱹᱜ ᱨᱮᱸᱜᱮᱡ ᱥᱮᱛᱟ ᱞᱮ ᱥᱟᱦᱟᱣ ᱠᱮᱫᱟ, ᱟᱢ ᱫᱚᱢ ᱢᱮᱱᱫᱟ ᱩᱥᱟᱹᱨᱟ ᱢᱤᱴᱤᱝ ᱢᱮ᱾ ᱵᱟᱝ ᱟᱸᱡᱚᱢ ᱠᱟᱱᱟ, ᱪᱟᱞᱟᱜ ᱢᱮ᱾ अच्छा बात है, बहुत सही बात। ᱱᱚᱣᱟ ᱢᱤᱫᱴᱟᱝ ᱫᱩᱠ ᱟᱢ ᱫᱚ ᱥᱮᱴᱮᱨ ᱮᱱᱟ, ᱡᱮᱢᱚᱱ ᱛᱮᱦᱮᱧ ᱢᱩᱦᱞᱤ ᱨᱮ ᱫᱩᱠ ᱥᱮᱴᱮᱨ ᱮᱱᱟ, ᱜᱟᱯᱟ ᱟᱢ ᱫᱚ ᱫᱩᱠ ᱥᱮᱴᱮᱨᱚᱜᱼᱟ, ᱢᱮᱭᱟᱝ ᱤᱧ ᱴᱷᱮᱡ, ᱢᱮᱱᱟᱢ ᱪᱮᱫ ᱤᱧᱟᱹᱜ ᱵᱟᱹᱧ ᱧᱟᱢ ᱠᱮᱫᱟ, ᱚᱱᱟ ᱠᱚᱲᱟ ᱠᱚ ᱟᱯᱲᱟ ᱦᱟᱱᱟᱭᱟ, ᱩᱱᱤ ᱠᱩᱲᱤ ᱠᱚ ᱜᱟᱯ ᱠᱟᱱᱟᱭᱟ, ᱩᱱᱤ ᱴᱷᱮᱡ ᱠᱚᱢ ᱮᱢᱟ᱾ ᱟᱫᱚ ᱫᱮᱞᱟ, ᱟᱵᱚ ᱵᱤᱦᱟᱨ ᱵᱚᱱ ᱜᱚᱲᱚ ᱨᱮᱦᱚᱸ ᱥᱟᱨᱱᱟ ᱫᱷᱚᱨᱚᱢ ᱧᱟᱢᱚᱜ ᱜᱮᱭᱟ, ᱟᱵᱚ ᱯᱩᱨᱟᱹ ᱵᱤᱨ ᱨᱮᱱᱟᱜ ᱟᱹᱛᱩ ᱵᱟᱵᱚ ᱜᱚᱲᱚ ᱨᱮᱦᱚᱸ ᱧᱟᱢᱚᱜ ᱜᱮᱭᱟ, ᱟᱫᱚ ᱚᱱᱟ ᱫᱚ ᱵᱟᱹᱧ ᱢᱮᱱᱫᱟ᱾ ᱟᱫᱚ ᱟᱯᱮ ᱫᱚ ᱜᱚᱲᱚ ᱠᱷᱟᱡ ᱫᱚ ᱜᱚᱲᱚ ᱛᱟᱵᱚᱱ ᱯᱮ ᱟᱨ ᱫᱮᱞᱟ ᱵᱚᱱ ᱟᱵᱚ ᱯᱮ ᱪᱟᱞᱟᱜ ᱧᱩᱛᱩᱢ ᱚᱞ ᱦᱚᱪᱚᱭ ᱯᱮ, 30 ᱴᱟᱠᱟ ᱠᱚ ᱮᱢᱚᱜ ᱛᱟᱦᱮᱸᱫ ᱯᱟᱴᱱᱟ ᱟᱯ ᱰᱟᱣᱩᱱ, ᱠᱷᱟᱹᱞᱤ ᱟᱯᱮ ᱡᱚᱢ ᱤᱫᱤ ᱯᱮ ᱟᱨ ᱫᱮᱞᱟ ᱵᱚᱱ 30 ᱴᱟᱠᱟ᱾ 2011 ᱨᱮ ᱡᱚᱱᱜᱚᱱᱱᱟ ᱨᱮ ᱡᱚᱛᱚ ᱠᱷᱚᱱ ᱰᱷᱮᱨ ᱥᱟᱨᱱᱟ ᱠᱚ ᱚᱞ ᱦᱚᱪᱚ ᱞᱮᱫᱟ᱾ ᱟᱵᱚ ᱢᱚᱛᱚ ᱦᱚᱲ ᱥᱩᱢᱩᱝ ᱫᱚ ᱵᱟᱝ, ᱭᱟᱱᱤ ᱠᱤ 32-33 ᱡᱚᱱᱡᱟᱛᱤ᱾ ᱤᱧ ᱫᱚ ᱵᱟᱹᱧ ᱢᱮᱱᱫᱟ ᱵᱚᱞᱮ ᱢᱤᱫᱴᱟᱝ ᱫᱚ, ᱢᱤᱫ ᱚᱠᱛᱚ ᱫᱚ ᱡᱟᱹᱛᱤ ᱟᱭᱢᱟ ᱦᱚᱲ ᱠᱚ ᱚᱞ ᱦᱚᱪᱚ ᱞᱮᱫ ᱛᱮ ᱡᱚᱛᱚ ᱠᱷᱚᱱ ᱰᱷᱮᱨ ᱚᱱᱟ ᱜᱮ ᱥᱚᱢᱵᱷᱚᱵᱚᱱᱟ ᱢᱮᱱᱟᱜᱼᱟ᱾ ᱟᱨ ᱥᱚᱝᱥᱟᱨ ᱵᱟᱨᱮ ᱨᱮ ᱥᱟᱞᱠᱷᱟᱱ ᱢᱩᱨᱢᱩ ᱫᱚ ᱵᱟᱭ ᱢᱮᱱᱟ ᱵᱚᱞᱮ ᱥᱟᱨᱱᱟ ᱫᱷᱚᱨᱚᱢ ᱧᱟᱢᱚᱜ, ᱩᱱᱤ ᱢᱮᱱᱟ ᱢᱟᱨᱟᱝ ᱵᱩᱨᱩ ᱵᱚᱸᱜᱟ ᱢᱟ ᱴᱷᱤᱠᱚᱜᱼᱟ, ᱥᱟᱯᱷᱟ ᱫᱷᱚᱨᱚᱢ ᱵᱚᱸᱜᱟ ᱢᱟ ᱴᱷᱤᱠᱚᱜᱼᱟ, ᱥᱮ ᱡᱟᱦᱟᱱᱟᱜ ᱜᱮ ᱧᱟᱢ, ᱟᱵᱚ ᱫᱚ ᱢᱤᱫᱴᱟᱝ ᱟᱝᱨᱚᱵ ᱪᱟᱹᱦᱤᱭᱮ, ᱦᱮᱸ, ᱟᱵᱚ ᱫᱚ ᱟᱹᱫᱤᱵᱟᱹᱥᱤ ᱠᱟᱱᱟ ᱢᱮᱱᱛᱮ᱾ ᱟᱨ ᱛᱮᱦᱮᱧ ᱟᱵᱚ ᱵᱟᱹᱲᱛᱤᱭᱮᱱ ᱜᱮᱭᱟ, ᱪᱷᱩᱴᱩ ᱴᱩᱰᱩ ᱫᱷᱚᱨᱚᱢ ᱦᱤᱱᱫᱩ, ᱟᱵᱚ ᱠᱚ ᱵᱟᱹᱲᱤᱡ ᱪᱟᱵᱟ ᱟᱠᱟᱫ ᱵᱚᱱᱟ, ᱭᱟᱱᱤ ᱠᱤ ᱛᱚ ᱪᱷᱤ ᱪᱷᱟᱹᱛᱩᱨ ᱠᱚ ᱛᱟᱦᱮᱱᱟ ᱠᱷᱟᱡ ᱫᱚ᱾ ᱥᱟᱱᱟᱢ ᱜᱚᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱡ ᱫᱩᱞᱟᱹᱲ ᱯᱮᱨᱮᱡ ᱡᱚᱦᱟᱨ᱾ ᱟᱨ ᱤᱧ ᱯᱟᱦᱴᱟ ᱥᱮᱫ ᱠᱷᱚᱡ ᱦᱚᱸ, ANH news Santhal ᱛᱚᱨᱚᱯ ᱠᱷᱚᱡ ᱦᱚᱸ ᱢᱤᱫᱴᱮᱱ ᱟᱯᱮ ᱴᱷᱮᱱ ᱢᱤᱫᱴᱮᱱ ᱵᱤᱱᱛᱤᱭᱮᱫᱟ, ᱡᱤᱛᱱᱟ ᱵᱤᱦᱟᱨ ᱨᱮᱱᱟᱜ ᱥᱟᱱᱛᱷᱟᱞ ᱢᱮᱱᱟᱜ ᱯᱮᱭᱟ, ᱟᱹᱫᱤᱵᱟᱹᱥᱤ ᱥᱟᱱᱛᱷᱟᱞ ᱢᱮᱱᱟᱜ ᱯᱮᱭᱟ, ᱡᱚᱛᱚ ᱤᱧ ᱟᱯᱮ ᱴᱷᱮᱱ ᱵᱤᱱᱛᱤᱭᱮᱫᱟ, ᱵᱚᱞᱮ ᱟᱯᱮ ᱦᱚᱸ ᱱᱤᱛᱚᱜ ᱠᱩᱨᱩᱢᱩᱴᱩ ᱠᱟᱛᱮᱫ ᱟᱨ ᱪᱟᱞᱟᱜ ᱨᱮᱱᱟᱜ ᱠᱳᱥᱤᱥ ᱛᱟᱵᱚᱱ ᱯᱮ᱾ ᱡᱚ ᱱᱤᱛᱚᱜ ᱚᱱᱤᱞ ᱢᱟᱨᱟᱱᱰᱤ ᱡᱚ ᱵᱚᱞᱮ ᱟᱵᱚ ᱱᱮᱣᱛᱟᱭᱮᱫ ᱵᱚᱱᱟ, ᱥᱮ ᱥᱟᱞᱠᱷᱟᱱ ᱢᱩᱨᱢᱩ ᱚᱸᱰᱮ ᱟᱭᱢᱟ ᱨᱟᱡᱽ ᱨᱮᱭ ᱠᱟᱹᱢᱤ ᱠᱟᱱᱟ, ᱥᱮ ᱟᱭᱢᱟ ᱞᱮᱠᱟ ᱢᱤᱫᱴᱮᱱ ᱥᱟᱞᱠᱷᱟᱱ ᱢᱩᱨᱢᱩᱣᱟᱜ ᱢᱤᱫᱴᱮᱱ ᱥᱮᱸᱜᱮᱞ ᱟᱵᱷᱤᱭᱟᱱ ᱥᱚᱝᱜᱚᱴᱷᱚᱱ ᱠᱟᱱᱟ, ᱱᱤᱭᱟᱹ ᱯᱩᱨᱟᱹ ᱵᱤᱥᱥᱚ ᱨᱮ ᱠᱚ ᱵᱟᱰᱟᱭᱟ᱾ ᱞᱟᱞᱩ ᱡᱟᱫᱚᱵ ᱮ ᱢᱮᱱ ᱞᱮᱫᱟ ᱵᱚᱞᱮ ᱵᱤᱦᱟᱨ ᱨᱮ ᱟᱹᱫᱤᱵᱟᱹᱥᱤ ᱜᱮ ᱵᱟᱹᱱᱩᱜ ᱠᱚᱣᱟ᱾ ᱟᱫᱚ ᱱᱤᱛᱚᱜ ᱢᱤᱫᱴᱮᱱ ᱢᱚᱣᱠᱟ ᱵᱚᱱ ᱧᱟᱢ ᱟᱠᱟᱫᱟ, ᱵᱤᱦᱟᱨ ᱨᱮᱱ ᱡᱤᱛᱱᱟ ᱵᱷᱤ ᱥᱟᱱᱛᱷᱟᱞ ᱦᱮᱱᱟᱜ ᱵᱚᱱᱟ, ᱱᱤᱛᱚᱜ ᱟᱹᱫᱤᱵᱟᱹᱥᱤ ᱥᱮᱸᱜᱮᱞ ᱟᱵᱷᱤᱭᱟᱱ ᱡᱚ ᱥᱟᱞᱠᱷᱟᱱ ᱢᱩᱨᱢᱩ ᱜᱚᱢᱠᱮ ᱚᱸᱰᱮ ᱢᱤᱫᱴᱮᱱ ᱨᱮᱞᱤ ᱫᱚᱦᱚ ᱟᱠᱟᱫᱟ᱾ ᱚᱸᱰᱮ 25 ᱛᱟᱹᱨᱤᱠᱷ ᱡᱚᱛᱚ ᱦᱚᱲ ᱥᱮᱴᱮᱨᱚᱜ ᱨᱮᱱᱟᱜ ᱡᱟᱹᱨᱩᱨᱤ ᱠᱟᱱᱟ, ᱥᱮ ᱥᱚᱨᱠᱟᱨ ᱦᱚᱸ ᱵᱟᱰᱟᱭ ᱦᱚᱪᱚᱭᱮ ᱵᱚᱞᱮ ᱟᱹᱫᱤᱵᱟᱹᱥᱤ ᱛᱤᱱᱟᱹᱜ ᱦᱮᱱᱟᱜ ᱵᱚᱱᱟ᱾ ᱱᱤᱭᱟᱹ ᱵᱚᱱ ᱵᱟᱰᱟᱭ ᱦᱚᱪᱚᱭᱮ ᱥᱚᱨᱠᱟᱨ ᱵᱚᱞᱮ, ᱟᱨ ᱟᱵᱚ ᱟᱨ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱚᱸᱰᱮ ᱟᱨ ᱥᱟᱞᱠᱷᱟᱱ ᱢᱩᱨᱢᱩ ᱟᱨ ᱩᱱᱤᱭᱟᱜ, ᱥᱟᱞᱠᱷᱟᱱ ᱢᱩᱨᱢᱩᱣᱟᱜ ᱟᱹᱭᱩᱨ ᱛᱮ ᱟᱨ ᱥᱟᱞᱠᱷᱟᱱ ᱥᱟᱨᱱᱟ ᱫᱷᱚᱨᱚᱢ ᱡᱤᱛᱠᱟᱹᱨ ᱦᱚᱪᱚ ᱵᱚᱱ ᱞᱟᱹᱜᱤᱫ ᱛᱮ ᱵᱚᱞᱮ ᱟᱵᱚ ᱦᱚᱸᱵᱚᱱ ᱥᱟᱯᱳᱨᱴᱮᱭᱟ, ᱟᱨ ᱫᱤᱥᱚᱢ ᱨᱮᱱ ᱦᱚᱲ ᱦᱚᱸᱵᱚᱱ ᱥᱟᱯᱳᱨᱴᱮᱭᱟ, ᱡᱤᱛᱱᱟ ᱵᱤᱦᱟᱨ ᱨᱮᱱ ᱦᱚᱲ ᱦᱮᱱᱟᱜ ᱵᱚᱱᱟ ᱡᱚᱛᱚ ᱵᱚᱱ ᱥᱟᱯᱳᱨᱴᱮᱭᱟ, ᱛᱚᱵᱮ ᱟᱹᱱᱤᱡ ᱜᱮ ᱟᱵᱚᱣᱟᱜ ᱥᱟᱨᱱᱟ ᱫᱷᱚᱨᱚᱢ ᱠᱳᱰ ᱦᱚᱸ ᱧᱟᱢᱚᱜᱼᱟ᱾ ᱚᱨ ᱥᱚᱨᱠᱟᱨ ᱦᱚᱸᱠᱚ ᱵᱟᱰᱟᱭ ᱫᱟᱲᱮᱭᱟᱜᱼᱟ ᱵᱟᱝ ᱫᱚ ᱵᱚᱞᱮ ᱵᱤᱦᱟᱨ ᱨᱮᱦᱚᱸ ᱟᱹᱫᱤᱵᱟᱹᱥᱤ ᱥᱟᱱᱛᱷᱟᱞ ᱢᱮᱱᱟᱜ ᱠᱚᱣᱟ ᱟᱨ ST ᱢᱮᱱᱟᱜ ᱠᱚᱣᱟ᱾ ᱟᱨ ᱩᱱᱟᱹᱜ ᱥᱚᱨᱠᱟᱨ ᱦᱚᱸ ᱵᱟᱭ ᱵᱟᱰᱟᱭᱟ ᱟᱵᱚ ᱵᱤᱦᱟᱨ ᱨᱮ᱾ ᱟᱫᱚᱢ ᱵᱟᱰᱟᱭ ᱦᱚᱪᱚᱭᱮᱭᱟ ᱥᱚᱨᱠᱟᱨ ᱦᱚᱸ᱾ ᱱᱤᱭᱟᱹ ᱫᱚᱢ ᱫᱚ ᱢᱟᱣᱠᱟ ᱵᱚᱱ ᱧᱟᱢ ᱠᱟᱫᱟ, ᱵᱟᱨ ᱵᱟᱨ ᱢᱟᱣᱠᱟ ᱵᱟᱵᱚᱱ ᱧᱟᱢᱟ᱾ ᱢᱟ ᱛᱚᱵᱮ ᱤᱱᱟᱹᱜ ᱜᱤᱧ ᱨᱚᱲᱟ᱾ ᱟᱨ ᱡᱚᱛᱚ ᱠᱷᱚᱱ ᱯᱮ ᱥᱚᱢᱚᱡᱽᱫᱟᱨ ᱜᱮᱭᱟ, ᱟᱨ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱟᱨ ᱡᱚᱛᱚ ᱦᱚᱲ ᱪᱟᱞᱟᱜ ᱨᱮᱱᱟᱜ ᱠᱳᱥᱤᱥ ᱛᱟᱵᱚᱱ ᱯᱮ᱾ ᱱᱤᱭᱟᱹ ᱥᱠᱨᱤᱱ ᱨᱮ ᱱᱟᱢᱵᱟᱨ ᱢᱮᱱᱟᱜᱼᱟ, ᱱᱤᱭᱟᱹ ᱨᱮ ᱠᱚᱱᱴᱮᱠᱴᱚᱜ ᱯᱮ, ᱚᱨ ᱪᱟᱞᱟᱜ ᱠᱷᱟᱡ ᱯᱮ, ᱟᱨ ᱠᱚᱱᱴᱮᱠᱴ ᱱᱟᱢᱵᱟᱨ ᱨᱮ ᱯᱷᱳᱱ ᱯᱮ ᱭᱟ ᱦᱳᱣᱟᱴᱥᱮᱯ ᱢᱮᱥᱮᱡᱽ ᱯᱮ, ᱡᱚᱛᱚ ᱞᱮᱠᱟᱱᱟᱜ ᱟᱯᱮ ᱮᱯᱞᱟᱭ ᱯᱮ ᱧᱟᱢᱟ, ᱴᱷᱤᱠ ᱜᱮᱭᱟ᱾ ᱛᱚ ᱟᱯᱮ ᱟᱨᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱡᱚᱛᱚ ᱠᱚᱜᱮ ᱡᱚᱦᱟᱨ ᱜᱮ᱾